ᱱᱤᱛᱚᱜ ᱱᱚᱜᱼᱚᱭ ᱫᱟᱠᱟ ᱠᱚ ᱞᱩ ᱴᱷᱤᱠ ᱠᱟᱱᱟ᱾ ᱱᱚᱰᱮ ᱢᱮᱱᱟᱜᱼᱟ ᱫᱟᱹᱞ, ᱫᱟᱠᱟ ᱟᱨ ᱪᱟᱴᱱᱤ ᱟᱨ ᱱᱚᱣᱟ ᱢᱚᱴᱚᱱ᱾ ᱱᱚᱣᱟ ᱫᱚ ᱥᱤᱨᱯᱟᱹ ᱴᱟᱠᱟ ᱛᱮ ᱞᱮ ᱠᱤᱨᱤᱧ ᱟᱠᱟᱫᱼᱟ᱾ ᱡᱟ ᱢᱤᱫᱴᱟᱝ ᱠᱷᱟᱹᱥᱤ ᱠᱚᱦᱚᱸ ᱞᱮ ᱫᱟᱲᱮ ᱞᱮᱱᱟ ᱟᱨ ᱴᱟᱠᱟ ᱠᱚ ᱚᱱᱟ ᱠᱚ ᱢᱮᱥᱟ ᱠᱟᱛᱮ ᱱᱚᱣᱟ ᱡᱚᱢ ᱧᱩ ᱦᱩᱭᱩᱜ ᱠᱟᱱᱟ᱾ ᱟᱨ ᱡᱚᱢ ᱧᱩ ᱨᱮ ᱱᱚᱜᱼᱚᱭ ᱱᱩᱠᱩ ᱠᱚ ᱱᱚᱛᱮ ᱨᱮ ᱢᱮᱱᱟᱜ ᱠᱚᱣᱟ᱾ ᱯᱩᱨᱟᱹ ᱜᱨᱩᱯ ᱨᱮ ᱟᱞᱮ ᱨᱮ ᱡᱟᱦᱟᱸ 40 ᱯᱞᱟᱥ ᱠᱷᱤᱞᱟᱲᱤ ᱠᱚ, ᱱᱩᱠᱩ ᱠᱚ ᱫᱩᱲᱩᱵ ᱟᱠᱟᱱᱟ᱾ ᱱᱩᱠᱩ ᱠᱚ ᱡᱚᱛᱚ, ᱱᱩᱠᱩ ᱠᱟᱱᱟ ᱠᱚ ᱮᱠ ᱱᱟᱢᱵᱟᱨ ᱠᱷᱤᱞᱟᱲᱤ᱾ ᱟᱨ ᱱᱩᱠᱩᱣᱟᱜ ᱤᱫᱤ ᱛᱮ ᱟᱞᱮ ᱵᱟᱨ ᱫᱷᱟᱣ ᱯᱨᱟᱭᱤᱡᱽ ᱞᱮ ᱫᱟᱲᱮ ᱟᱠᱟᱱᱟ᱾ ᱟᱨ ᱚᱱᱟᱜᱮ ᱱᱚᱰᱮ ᱞᱮ ᱡᱚᱢ ᱧᱩᱭᱮᱫᱼᱟ᱾ ᱛᱚᱵᱮ ᱜᱟᱛᱮ ᱠᱚ, ᱱᱤᱛᱚᱜ ᱟᱞᱮᱭᱟᱜ ᱡᱚᱢ ᱧᱩ ᱦᱩᱭᱩᱜ ᱠᱟᱱᱟ᱾ ᱢᱤᱫ ᱰᱚᱸᱰᱮᱠ ᱯᱚᱨᱮ ᱱᱟᱦᱟᱜ ᱟᱨ ᱫᱚᱦᱲᱟ ᱵᱚ ᱧᱟᱯᱟᱢᱟ᱾ ᱜᱟᱛᱮ ᱠᱚ ᱥᱟᱱᱟᱢ ᱠᱚ ᱡᱚᱦᱟᱨ᱾ ᱢᱟᱨᱟᱝ ᱵᱩᱨᱩ ᱚᱯᱷᱤᱥᱤᱭᱟᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱱᱤᱛᱚᱜ ᱚᱱᱠᱟ ᱡᱟᱭᱜᱟ ᱵᱚ ᱦᱮᱡ ᱟᱠᱟᱱᱟ, ᱱᱚᱣᱟ ᱧᱮᱞ ᱨᱮᱜᱮ ᱱᱟᱦᱟᱜ ᱵᱚ ᱴᱷᱤᱠᱟᱹᱭᱮᱫᱼᱟ ᱵᱤᱨ ᱜᱟᱡᱟᱲ ᱨᱮ᱾ ᱟᱨ ᱱᱤᱛᱚᱜ ᱟᱞᱮ ᱢᱤᱫ ᱡᱟᱭᱜᱟ ᱞᱮ ᱦᱮᱡ ᱟᱠᱟᱱᱟ, ᱡᱟᱦᱟᱸ ᱟᱞᱮ 40 ᱯᱞᱟᱥ ᱵᱚᱞ ᱮᱱᱮᱡ ᱨᱮ ᱵᱟᱨ ᱫᱷᱟᱣ ᱞᱮ ᱫᱟᱲᱮ ᱞᱮᱱᱟ᱾ ᱚᱱᱟ ᱴᱟᱠᱟ ᱛᱮ ᱱᱤᱛᱚᱜ ᱟᱞᱮ ᱥᱚᱲᱮ ᱞᱮ ᱥᱚᱲᱮ ᱟᱠᱟᱫ ᱞᱮ, ᱠᱷᱟᱹᱥᱤ ᱡᱤᱞ ᱥᱚᱲᱮ᱾ ᱚᱱᱟ ᱡᱚᱢ ᱵᱟᱠᱷᱨᱟ ᱞᱮ ᱦᱮᱡ ᱟᱠᱟᱱᱟ ᱟᱹᱰᱤ ᱥᱟᱺᱜᱤᱧ ᱛᱮ᱾ ᱱᱚᱣᱟ ᱰᱩᱢᱩᱨᱛᱟ ᱨᱮᱭᱟᱜ ᱚᱱᱟ ᱵᱩᱨᱩ ᱡᱟᱦᱟᱸ ᱨᱮ ᱠᱟᱞᱤ ᱢᱚᱱᱫᱤᱨ ᱢᱮᱱᱟᱜᱼᱟ, ᱚᱸᱰᱮ ᱞᱮ ᱦᱮᱡ ᱟᱠᱟᱱᱟ᱾ ᱟᱨ ᱚᱸᱰᱮ ᱜᱮ ᱱᱤᱛᱚᱜ ᱤᱥᱤᱱ ᱵᱟᱥᱟᱝ ᱠᱟᱛᱮᱫ ᱱᱟᱦᱟᱜ ᱡᱚᱢ ᱧᱩ ᱛᱟᱞᱮ ᱦᱩᱭᱩᱜᱼᱟ᱾ ᱟᱫᱚ ᱚᱱᱟ ᱠᱚᱜᱮ ᱪᱮᱫ ᱞᱮᱠᱟ ᱡᱚᱢ ᱧᱩ ᱠᱚ ᱦᱩᱭᱩᱜᱼᱟ, ᱚᱱᱟ ᱠᱚ ᱵᱚᱱ ᱧᱮᱞᱟ᱾ ᱦᱳᱭ ᱛᱚᱵᱮ ᱫᱮᱞᱟ ᱱᱤᱛᱚᱜ ᱵᱷᱤᱰᱤᱭᱳ ᱵᱚᱱ ᱮᱦᱚᱵ ᱞᱮᱜᱮ᱾ ᱱᱚᱰᱮ ᱛᱟᱵᱚ ᱡᱟᱦᱟᱸᱭ ᱵᱚᱱ ᱧᱮᱞᱮᱫ ᱠᱚᱣᱟ, ᱱᱩᱠᱩ ᱫᱚ ᱦᱟᱲᱟᱢ ᱦᱟᱰᱜᱟᱨ ᱱᱟᱦᱟᱜ 40 ᱯᱞᱟᱥ ᱠᱷᱚᱱ ᱮᱵᱷᱚᱵ ᱠᱚ ᱢᱮᱱᱟᱜ ᱠᱚᱣᱟ᱾ ᱡᱟᱦᱟᱸ ᱜᱮ ᱢᱮᱱᱟᱜ ᱠᱚᱣᱟ ᱱᱚᱰᱮ ᱯᱞᱮᱭᱟᱨ ᱢᱮᱱᱟᱜ ᱠᱚᱣᱟ, 40 ᱯᱞᱟᱥ ᱠᱟ ᱮᱵᱷᱚᱵ ᱨᱮ ᱢᱮᱱᱟᱜ ᱠᱚᱣᱟ᱾ ᱱᱩᱠᱩᱣᱟᱜ ᱜᱮ ᱱᱟᱦᱟᱜ ᱱᱤᱛᱚᱜ ᱡᱚᱢ ᱧᱩ ᱠᱚ ᱱᱤᱛᱚᱜ ᱱᱟᱦᱟᱜ ᱦᱩᱭᱩᱜ ᱞᱟᱹᱜᱤᱫ᱾ ᱟᱫᱚ ᱱᱤᱛᱚᱜ ᱢᱟᱲᱟᱝ ᱥᱮᱞᱯᱷᱤ ᱠᱚ ᱠᱟᱹᱴᱤᱡ ᱞᱮ ᱤᱫᱤ ᱧᱚᱜᱟ᱾ ᱟᱵᱚᱨᱮᱱ ᱯᱞᱮᱭᱟᱨ ᱠᱚ ᱛᱟᱵᱚ᱾ ᱛᱮᱦᱮᱧ ᱟᱞᱮ ᱰᱩᱢᱩᱨᱛᱟ ᱨᱮᱭᱟᱜ ᱠᱟᱞᱤ ᱢᱚᱱᱫᱤᱨ ᱨᱮ ᱡᱟᱦᱟᱸ 40 ᱯᱞᱟᱥ ᱯᱷᱩᱴᱵᱚᱞ ᱯᱞᱮᱭᱟᱨ ᱠᱚ ᱛᱟᱞᱮ ᱢᱮᱱᱟᱜ ᱠᱚᱣᱟ, ᱡᱚᱛᱚ ᱞᱮ ᱦᱮᱡ ᱥᱮᱴᱮᱨ ᱟᱠᱟᱱᱟ᱾ ᱟᱨ ᱱᱚᱰᱮ ᱛᱮᱦᱮᱧ ᱦᱟᱸᱜ ᱡᱟᱦᱟᱸ ᱥᱤᱨᱯᱟᱹ ᱴᱟᱠᱟ ᱞᱮ ᱧᱟᱢ ᱞᱮᱜᱼᱟ, ᱚᱱᱟ ᱴᱟᱠᱟ ᱛᱮ ᱛᱮᱦᱮᱧ ᱡᱚᱢ ᱧᱩ ᱨᱮᱭᱟᱜ ᱵᱮᱵᱚᱥᱛᱷᱟ ᱞᱮ ᱫᱚᱦᱚ ᱟᱠᱟᱫᱼᱟ᱾ ᱟᱨ ᱫᱟᱠᱟ ᱩᱛᱩ ᱠᱚ ᱤᱥᱤᱱ ᱟᱠᱟᱱᱟ᱾ ᱟᱨ ᱪᱮᱫ ᱞᱮᱠᱟ ᱱᱤᱛᱚᱜ ᱱᱟᱦᱟᱜ ᱡᱚᱢ ᱧᱩ ᱦᱩᱭᱩᱜᱼᱟ, ᱚᱱᱟ ᱠᱚ ᱱᱟᱦᱟᱜ ᱵᱚ ᱧᱮᱞᱟ᱾ ᱟᱨ ᱫᱟᱠᱟ ᱩᱛᱩ ᱠᱚᱫᱚ ᱯᱩᱨᱟᱹ ᱚᱞᱨᱮᱰᱤ ᱤᱥᱤᱱ ᱴᱷᱤᱠ ᱟᱠᱟᱱᱟ᱾ ᱠᱷᱟᱹᱞᱤ ᱱᱤᱛᱚᱜ ᱟᱞᱮ ᱱᱚᱛᱮ ᱨᱮ ᱠᱟᱹᱴᱤᱡ ᱱᱟᱥᱮᱱᱟᱜ ᱞᱮ ᱮᱱᱡᱚᱭ ᱵᱟᱲᱟ ᱧᱚᱜ ᱠᱮᱜᱼᱟ᱾ ᱟᱵᱚ ᱢᱟ ᱧᱩ ᱠᱟᱛᱮ ᱡᱚᱢ ᱦᱩᱭᱩᱜᱼᱟ ᱪᱮ, ᱚᱱᱟ ᱦᱤᱥᱟᱹᱵ ᱛᱮ ᱧᱩ ᱠᱟᱛᱮ ᱡᱚᱢ ᱠᱚ ᱦᱩᱭᱩᱜᱼᱟ, ᱧᱩ ᱫᱚ ᱦᱩᱭᱮᱱᱟ᱾ ᱟᱨ ᱠᱤᱪᱷᱩ ᱜᱷᱟᱹᱲᱤᱡ ᱯᱚᱨᱮ ᱱᱟᱦᱟᱜ ᱡᱚᱢ ᱱᱟᱦᱟᱜ ᱦᱩᱭᱩᱜᱼᱟ᱾ ᱱᱩᱠᱩ ᱛᱟᱨᱟ ᱟᱵᱚᱨᱮ ᱯᱞᱮᱭᱟᱨ, ᱱᱩᱠᱩᱣᱟᱜ ᱤᱫᱤ ᱛᱮ ᱛᱮᱦᱮᱧ ᱱᱟᱦᱟᱜ ᱟᱵᱚ 40 ᱯᱞᱟᱥ ᱨᱮᱱ ᱯᱞᱮᱭᱟᱨ ᱠᱚ ᱠᱟᱱᱟ ᱠᱚ, ᱱᱩᱠᱩ ᱤᱫᱤ ᱛᱮ ᱱᱟᱦᱟᱜ ᱛᱮᱦᱮᱧ ᱯᱨᱟᱭᱤᱡᱽ ᱵᱚ ᱡᱚᱢᱮᱜᱼᱟ᱾ ᱟᱨ ᱱᱚᱣᱟ ᱰᱩᱢᱩᱨᱛᱟ ᱨᱮᱭᱟᱜ ᱠᱟᱞᱤ ᱢᱚᱱᱫᱤᱨ ᱥᱩᱨ ᱨᱮ᱾ ᱟᱨ ᱱᱩᱠᱩ ᱥᱮᱞᱯᱷᱤ ᱞᱟᱹᱜᱤᱫ ᱯᱩᱨᱟᱹ ᱡᱚᱛᱚ ᱦᱚᱲ ᱮᱱᱡᱚᱭ ᱨᱮ ᱢᱮᱱᱟᱜ ᱠᱚᱣᱟ᱾ ᱤᱧ ᱦᱚᱸ ᱱᱤᱛᱚᱜ ᱥᱮᱞᱯᱷᱤ ᱟᱹᱰᱤ ᱨᱟᱹᱥᱠᱟᱹ ᱨᱮ ᱢᱮᱱᱟᱜ ᱞᱮᱭᱟ᱾ ᱟᱨ ᱜᱟᱛᱮ ᱠᱚ, ᱯᱩᱨᱟᱹ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ, ᱟᱞᱚᱯᱮ ᱥᱠᱤᱯᱟ᱾ ᱟᱨ ᱫᱟᱭᱟ ᱠᱟᱛᱮ ᱱᱚᱣᱟ ᱵᱷᱤᱰᱤᱭᱳ ᱛᱮᱭᱟᱨ ᱨᱮ ᱟᱹᱰᱤᱜᱟᱱ ᱢᱮᱦᱱᱚᱛ ᱞᱟᱜᱟᱜ ᱠᱟᱱᱟ, ᱚᱱᱟᱛᱮᱧ ᱢᱮᱛᱟ ᱯᱮ ᱠᱟᱱᱟ ᱠᱟᱹᱴᱤᱡ ᱫᱟᱭᱟ ᱧᱚᱜ ᱟᱹᱧ ᱯᱮ, ᱵᱷᱤᱰᱤᱭᱳ ᱥᱟᱵᱥᱠᱨᱟᱭᱤᱵ ᱯᱮ ᱟᱨ ᱠᱚᱢᱮᱱᱴ ᱯᱮ, ᱥᱮᱭᱟᱨ ᱯᱮ᱾ ᱱᱤᱛᱚᱜ ᱫᱟᱫᱟ ᱛᱮᱠᱚ ᱫᱟᱠᱟ ᱡᱚᱢ ᱠᱚ ᱮᱦᱚᱵ ᱩᱛᱟᱹᱨ ᱟᱠᱟᱜᱼᱟ᱾ ᱟᱨ ᱫᱟᱠᱟ ᱠᱚᱫᱚ ᱦᱩᱭ ᱟᱠᱟᱱᱟ᱾ ᱟᱨ ᱚᱱᱟ ᱛᱟᱭᱚᱢ ᱛᱮ ᱱᱟᱜ ᱩᱛᱩ ᱠᱚ, ᱡᱤᱞ ᱫᱟᱠᱟ ᱵᱮᱱᱟᱣ ᱟᱠᱟᱱᱟ, ᱠᱷᱟᱹᱥᱤ ᱵᱮᱱᱟᱣ ᱟᱠᱟᱱᱟ᱾ ᱟᱨᱚ ᱢᱮᱨᱚᱢ ᱵᱮᱱᱟᱣ ᱟᱠᱟᱱᱟ᱾ ᱠᱷᱟᱹᱥᱤ ᱢᱮᱨᱚᱢ᱾ ᱦᱳᱭ, ᱠᱷᱟᱹᱥᱤ ᱢᱮᱨᱚᱢ᱾ ᱟᱨ ᱡᱚᱛᱚ ᱫᱟᱫᱟ ᱛᱮᱠᱚ ᱢᱮᱱᱟᱜ ᱠᱚᱣᱟ᱾ ᱟᱨ ᱵᱚᱫᱽᱨᱟ ᱟᱞᱮ ᱵᱚᱭᱦᱟ ᱢᱮᱱᱟᱭᱟ ᱟᱨ ᱵᱚᱫᱽᱨᱟ ᱫᱟ, ᱵᱚᱫᱽᱨᱟ ᱫᱟ᱾ ᱵᱚᱫᱽᱨᱟ ᱫᱚ ᱵᱟᱝ, ᱫᱟ ᱫᱚ ᱵᱟᱹᱧ ᱢᱮᱛᱟᱭᱟ᱾ ᱵᱚᱫᱽᱨᱟ ᱵᱚᱭᱦᱟ ᱢᱮᱱᱟᱭᱟ᱾ ᱟᱨ ᱱᱩᱠᱩ ᱡᱚᱛᱚ ᱫᱟᱫᱟ ᱠᱚ ᱢᱮᱱᱟᱜ ᱠᱚᱣᱟ᱾ ᱱᱤᱛᱚᱜ ᱨᱚᱵᱤ ᱢᱟᱹᱡᱷᱤ᱾ ᱫᱟᱠᱟᱢ ᱞᱟᱹᱭᱟ ᱛᱚ᱾ ᱟᱵᱚᱨᱮᱱ ᱥᱚᱨᱯᱚᱧᱪ ᱫᱟ ᱱᱩᱭ ᱨᱚᱵᱤ ᱢᱟᱹᱡᱷᱤ᱾ ᱞᱟᱛᱟᱨ, ᱞᱟᱛᱟᱨ, ᱦᱟᱭᱤᱴ᱾ ᱞᱟᱛᱟᱨ, ᱞᱟᱛᱟᱨ, ᱞᱟᱛᱟᱨ ᱨᱮᱭᱟᱜ᱾ जो बोल रहा हूँ उनको दिखा दीजिए। ᱢᱟ ᱢᱮᱱ ᱢᱮ, ᱢᱮᱱ ᱢᱮ᱾ ᱦᱳᱭ, ᱫᱚᱠᱚ ᱦᱟᱲᱟᱢ ᱦᱚᱲ ᱠᱚ ᱮᱱᱮᱡ ᱠᱟᱱᱟᱞᱮ, ᱚᱱᱟ ᱠᱷᱟᱹᱥᱤ ᱠᱚᱞᱮ ᱫᱟᱲᱮᱭᱟᱜ ᱠᱟᱱᱟ, ᱯᱩᱭᱥᱟᱹ ᱠᱚ ᱭᱟ ᱠᱷᱟᱹᱥᱤ ᱠᱚ, ᱟᱨ ᱫᱟᱠᱟ ᱠᱚᱞᱮ ᱦᱟᱹᱴᱤᱧᱮᱜᱼᱟ, ᱡᱚᱢᱮᱜᱼᱟ ᱞᱮ, ᱧᱩ ᱡᱚᱢ ᱦᱩᱭᱩᱜ ᱠᱟᱱᱟ᱾ ᱦᱳᱭ, ᱟᱹᱰᱤ ᱨᱟᱹᱥᱠᱟᱹ ᱛᱮ ᱛᱮᱦᱮᱧ ᱫᱚ ᱫᱟᱠᱟ ᱠᱚᱞᱮ ᱡᱚᱢᱮᱜᱼᱟ, ᱧᱩᱭᱮᱜᱼᱟ ᱞᱮ, ᱠᱷᱟᱹᱥᱤ ᱠᱚ, ᱠᱷᱟᱹᱥᱤ ᱞᱮ ᱫᱟᱲᱮ ᱞᱮᱱᱟ, ᱠᱷᱟᱹᱥᱤ ᱟᱨ ᱴᱟᱠᱟ ᱞᱮ ᱫᱟᱲᱮ ᱞᱮᱱᱟ᱾ ᱦᱳᱭ᱾ ᱚᱱᱟ ᱠᱚ ᱱᱤᱛᱚᱜ ᱠᱚ ᱤᱥᱤᱱ ᱵᱟᱥᱟᱝ ᱠᱚ ᱦᱩᱭᱱᱟ ᱟᱨ ᱞᱮ ᱡᱚᱢ ᱧᱩᱭᱮᱜᱼᱟ᱾ ᱟᱫᱚ ᱟᱹᱰᱤ ᱢᱚᱡᱽ ᱜᱮ᱾ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟ᱾ ᱟᱨ ᱠᱟᱡᱤ ᱢᱮ, ᱟᱵᱚ ᱯᱨᱟᱭᱤᱡᱽ ᱵᱚ ᱫᱟᱭ ᱡᱟᱱᱟ ᱱᱟ ᱵᱚ ᱡᱚᱢᱮᱭᱟ, ᱪᱤᱞᱠᱟ ᱟᱴᱠᱟᱨᱚᱜ ᱛᱟᱱᱟ? ᱨᱟᱥᱟ ᱟᱴᱠᱟᱨᱚᱜ ᱠᱟᱱᱟ ᱪᱤᱠᱟ ᱜᱮ? ᱯᱨᱟᱭᱤᱡᱽ ᱵᱚ ᱡᱚᱢᱮ ᱛᱟᱦᱮᱱᱟ, ᱮᱱᱟ ᱨᱮ ᱟᱴᱠᱟᱨᱚᱜ ᱠᱟᱱᱟ, ᱨᱟᱥᱟ ᱟᱴᱠᱟᱨᱚᱜ ᱠᱟᱱᱟ ᱪᱤᱠᱟ ᱜᱮ? ᱟᱡ ᱫᱚ ᱡᱷᱟᱲᱠᱷᱚᱸᱰ ᱨᱮᱭᱟᱜ ᱢᱟᱛᱚ, ᱵᱚᱜᱚᱞ ᱨᱮᱭᱟᱜ ᱫᱚ ᱰᱩᱢᱟᱹᱛᱮ ᱨᱮᱭᱟᱜ ᱢᱟᱛᱚ, ᱵᱚᱜᱚᱞ ᱨᱮᱭᱟᱜ ᱫᱚ ᱥᱚᱨᱯᱚᱧᱪ ᱢᱮᱱᱟᱜᱼᱟ᱾ ᱨᱚᱵᱤ ᱢᱟᱹᱡᱷᱤ᱾ ᱨᱚᱵᱤ ᱢᱟᱹᱡᱷᱤ᱾ ᱞᱚᱞᱚ ᱢᱟᱹᱱᱰᱤ ᱟᱨ ᱨᱟᱢᱲᱟ ᱩᱛᱩ ᱡᱚᱢᱮᱭᱟ᱾ कुरुम दा, आज हम लोग प्राइज जीत के लाए हैं और यहाँ पे एक ही जगह एकत्रित हुए हैं, तो आपको कैसे लग रहा है? आज विक्ट्री, V for victory. आपको खुशी लग रहा है ना? बहुत खुशी। नहीं, नहीं, खुशी हमको कहाँ लग रहा है? पेट इतना बड़ा बड़ा हो गया बाप लोग का। ᱨᱮᱰᱤ? ᱱᱤᱛᱚᱜ ᱱᱚᱜᱼᱚᱭ ᱫᱟᱠᱟ ᱠᱚ ᱞᱳᱰ ᱦᱩᱭᱩᱜ ᱠᱟᱱᱟ᱾ ᱱᱚᱰᱮ ᱢᱮᱱᱟᱜᱼᱟ ᱫᱟᱹᱞ, ᱫᱟᱠᱟ ᱟᱨ ᱪᱟᱴᱱᱤ ᱟᱨ ᱱᱚᱣᱟ ᱢᱚᱴᱚᱱ᱾ ᱱᱚᱣᱟ ᱫᱚ ᱥᱤᱨᱯᱟᱹ ᱴᱟᱠᱟ ᱛᱮ ᱞᱮ ᱠᱤᱨᱤᱧ ᱟᱠᱟᱫᱼᱟ᱾ ᱡᱟ ᱢᱤᱫᱴᱟᱝ ᱠᱷᱟᱹᱥᱤ ᱠᱚᱦᱚᱸ ᱞᱮ ᱫᱟᱲᱮ ᱞᱮᱱᱟ ᱟᱨ ᱴᱟᱠᱟ ᱠᱚ ᱚᱱᱟ ᱠᱚ ᱢᱮᱥᱟ ᱠᱟᱛᱮ ᱱᱚᱣᱟ ᱡᱚᱢ ᱧᱩ ᱦᱩᱭᱩᱜ ᱠᱟᱱᱟ᱾ ᱟᱨ ᱡᱚᱢ ᱧᱩ ᱨᱮ ᱱᱚᱜᱼᱚᱭ ᱱᱩᱠᱩ ᱠᱚ ᱱᱚᱛᱮ ᱨᱮ ᱢᱮᱱᱟᱜ ᱠᱚᱣᱟ᱾ ᱯᱩᱨᱟᱹ ᱜᱨᱩᱯ ᱨᱮ ᱟᱞᱮ ᱨᱮ ᱡᱟᱦᱟᱸ 40 ᱯᱞᱟᱥ ᱠᱷᱤᱞᱟᱲᱤ ᱠᱚ, ᱱᱩᱠᱩ ᱠᱚ ᱫᱩᱲᱩᱵ ᱟᱠᱟᱱᱟ᱾ ᱱᱩᱠᱩ ᱠᱚ ᱡᱚᱛᱚ, ᱱᱩᱠᱩ ᱠᱟᱱᱟ ᱠᱚ ᱮᱠ ᱱᱚᱢᱵᱚᱨ ᱠᱷᱤᱞᱟᱲᱤ᱾ ᱟᱨ ᱱᱩᱠᱩᱣᱟᱜ ᱤᱫᱤ ᱛᱮ ᱟᱞᱮ ᱵᱟᱨ ᱫᱷᱟᱣ ᱯᱨᱟᱭᱤᱡᱽ ᱞᱮ ᱫᱟᱲᱮᱭᱟᱜ ᱠᱟᱱᱟ᱾ ᱟᱨ ᱚᱱᱟᱜᱮ ᱱᱚᱰᱮ ᱞᱮ ᱡᱚᱢ ᱧᱩᱭᱮᱫᱼᱟ᱾ ᱛᱚᱵᱮ ᱜᱟᱛᱮ ᱠᱚ, ᱱᱤᱛᱚᱜ ᱟᱞᱮᱭᱟᱜ ᱡᱚᱢ ᱧᱩ ᱦᱩᱭᱩᱜ ᱠᱟᱱᱟ᱾ ᱢᱤᱫ ᱰᱚᱸᱰᱮᱠ ᱯᱚᱨᱮ ᱱᱟᱦᱟᱜ ᱟᱨ ᱫᱚᱦᱲᱟ ᱵᱚ ᱧᱟᱯᱟᱢᱟ᱾ ᱜᱟᱛᱮ ᱠᱚ, ᱱᱤᱛᱚᱜ ᱡᱚᱢ ᱧᱩ ᱠᱚ ᱦᱩᱭ ᱪᱟᱵᱟ ᱵᱟᱲᱟᱭᱮᱱᱟ᱾ ᱟᱨ ᱡᱟᱦᱟᱸ ᱛᱤᱱᱟᱹᱜ ᱛᱟᱞᱮ ᱠᱚ ᱠᱚᱲᱟ ᱠᱚᱠᱚ ᱛᱟᱦᱮᱸ ᱠᱟᱱᱟ, ᱡᱚᱛᱚ ᱠᱚ ᱪᱟᱞᱟᱣᱮᱱᱟ᱾ ᱟᱨ ᱱᱤᱛᱚᱜ ᱫᱚ ᱟᱞᱮ ᱛᱤᱱᱟᱹᱜ ᱜᱟᱱ ᱢᱮᱱᱟᱜ ᱞᱮᱭᱟ, ᱟᱞᱮ ᱥᱟᱨᱮᱡ ᱵᱟᱲᱟ ᱟᱠᱟᱱᱟ᱾ ᱟᱨ ᱱᱤᱛᱚᱜ ᱱᱚᱜᱼᱚᱭ ᱰᱮᱠᱪᱤ ᱦᱟᱱᱰᱟ ᱵᱚᱨᱛᱚᱱ ᱠᱚ ᱠᱟᱹᱡ ᱥᱟᱯᱷᱟ ᱥᱩᱛᱟᱹᱨ ᱠᱟᱛᱮᱫ, ᱟᱨ ᱞᱟᱥᱴ ᱴᱟᱭᱤᱢ ᱱᱟᱦᱟᱜ ᱦᱩᱭᱮᱱᱟ᱾ ᱟᱨ ᱡᱚᱢ ᱵᱟᱲᱟ ᱠᱟᱛᱮᱫ ᱱᱟᱦᱟᱜ ᱡᱚᱛᱚ ᱤᱭᱟᱹ ᱠᱟᱛᱮᱫ ᱱᱚᱣᱟ ᱠᱚ ᱥᱟᱯᱷᱟ ᱵᱟᱲᱟ ᱠᱟᱛᱮᱫ ᱱᱟᱦᱟᱜ ᱞᱮ ᱪᱟᱞᱟᱜᱼᱟ᱾ ᱟᱨ ᱱᱚᱣᱟ ᱠᱚ ᱥᱟᱯᱷᱟ ᱵᱟᱲᱟ ᱦᱩᱭ ᱞᱮᱱᱠᱷᱟᱱ ᱞᱮ ᱪᱟᱞᱟᱜᱼᱟ᱾ ᱜᱟᱛᱮ ᱠᱚ, ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱱᱟᱯᱟᱭ ᱯᱮ ᱵᱩᱡᱷᱟᱹᱣ ᱠᱮᱫ ᱠᱷᱟᱱ ᱠᱟᱹᱴᱤᱡ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱧᱚᱜ ᱠᱟᱜ ᱯᱮ ᱛᱟᱵᱚᱱ᱾ ᱢᱟ ᱛᱚᱵᱮ ᱟᱨ ᱫᱚᱦᱲᱟ ᱢᱩᱪᱟᱹᱫ ᱨᱮ ᱡᱚᱦᱟᱨ᱾